ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱱᱟᱣᱟ ᱵᱟᱪᱷᱱᱟᱣ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱵᱤᱨᱩᱫᱷ ᱛᱮ ᱠᱚᱝᱜᱨᱮᱥ ᱞᱤᱰᱟᱨ ᱚᱫᱷᱤᱨ ᱨᱚᱧᱡᱚᱱ ᱪᱳᱣᱫᱷᱩᱨᱤᱭᱟᱜ ᱵᱮᱵᱟᱹᱲᱤᱡ ᱵᱟᱠᱛᱚ ᱤᱫᱤ ᱠᱟᱛᱮ ᱫᱚᱨᱵᱟᱨ ᱨᱮᱭᱟᱜ ᱵᱟᱱᱟᱨ ᱠᱟᱸᱫᱷᱟ ᱨᱮᱱᱟᱜ ᱫᱩᱯᱲᱩᱵ ᱜᱮ ᱛᱮᱦᱮᱧ ᱨᱟᱸᱜᱟᱣ ᱞᱮᱱᱟ᱾ ᱞᱳᱠᱥᱚᱵᱷᱟ ᱨᱮᱭᱟᱜ ᱫᱩᱯᱲᱩᱵ ᱮᱱᱟᱝ ᱛᱟᱨᱟᱥᱤᱧ 4 ᱴᱟᱲᱟᱝ ᱦᱟᱹᱵᱤᱡ ᱟᱨ ᱨᱟᱡᱽᱡᱚᱥᱚᱵᱷᱟ ᱨᱮᱭᱟᱜ ᱫᱩᱯᱲᱩᱵ ᱫᱚ ᱛᱟᱨᱟᱥᱤᱧ 2 ᱴᱟᱲᱟᱝ ᱦᱟᱹᱵᱤᱡ ᱢᱩᱞᱛᱩᱵᱤ ᱛᱟᱦᱮᱸ ᱠᱟᱱᱟ᱾ ᱛᱚᱵᱮ ᱞᱳᱠᱥᱚᱵᱷᱟ ᱨᱮ ᱠᱚᱝᱜᱨᱮᱥ ᱞᱤᱰᱟᱨ ᱚᱫᱷᱤᱨ ᱨᱚᱧᱡᱚᱱ ᱪᱳᱣᱫᱷᱩᱨᱤ ᱟᱡᱟᱜ ᱵᱟᱠᱛᱚ ᱱᱤᱭᱮ ᱯᱩᱥᱴᱟᱹᱣ ᱟᱠᱟᱫᱼᱟ ᱡᱮ ᱵᱷᱩᱞ ᱛᱮᱜᱮ ᱟᱨ ᱢᱤᱫ ᱫᱷᱟᱣ ᱜᱮ ᱟᱡᱟᱜ ᱢᱚᱪᱟ ᱠᱷᱚᱱ ᱱᱚᱝᱠᱟᱱ ᱨᱚᱲ ᱚᱰᱚᱝ ᱟᱠᱟᱱᱟ᱾ ᱫᱤᱥᱚᱢ ᱥᱤᱨᱟᱹ ᱚᱯᱚᱢᱟᱱ ᱨᱮᱭᱟᱜ ᱡᱟᱦᱟᱱ ᱫᱤᱥᱟᱹ ᱜᱮ ᱟᱡᱟᱜ ᱫᱚ ᱵᱟᱹᱱᱩᱜ ᱟᱱᱟᱝ ᱢᱮᱱᱛᱮ ᱢᱮᱱ ᱟᱠᱟᱫᱼᱟ᱾ ᱚᱱᱛᱮ ᱚᱫᱷᱤᱨ ᱨᱚᱧᱡᱚᱱ ᱪᱳᱣᱫᱷᱩᱨᱤᱭᱟᱜ ᱱᱚᱣᱟ ᱨᱚᱲ ᱛᱟᱭᱚᱢ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱨᱟᱡᱽᱡᱚᱥᱚᱵᱷᱟ ᱨᱮ ᱢᱮᱱ ᱟᱠᱟᱫᱼᱟ, ᱤᱪᱪᱷᱟᱹ ᱠᱟᱛᱮ ᱜᱮ ᱩᱱᱤ ᱫᱚ ᱱᱚᱣᱟᱭ ᱨᱚᱲ ᱟᱠᱟᱫᱼᱟ᱾ ᱱᱚᱛᱮ ᱞᱟᱹᱠᱛᱤ ᱨᱮ ᱟᱡ ᱫᱚ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱥᱟᱶ ᱧᱟᱯᱟᱢ ᱠᱟᱛᱮ ᱤᱠᱟᱹ ᱠᱷᱚᱡᱽ ᱨᱮ ᱨᱮᱵᱮᱱ ᱜᱮ ᱦᱮᱱᱟᱭᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱜᱩᱡᱽᱨᱟᱴ ᱨᱮᱭᱟᱜ ᱥᱚᱵᱚᱨᱠᱟᱱᱛᱷᱟ ᱨᱮ ᱦᱮᱱᱟᱜ ᱜᱳᱰᱦᱚᱫᱟ ᱪᱳᱣᱠᱤ ᱨᱮ ᱥᱚᱵᱚᱨ ᱰᱮᱭᱟᱨᱤ ᱨᱮᱱᱟᱜ ᱡᱩᱫᱟᱹ ᱡᱩᱫᱟᱹ ᱯᱟᱱᱛᱷᱟ ᱩᱰᱷᱟᱹᱣ ᱥᱟᱶᱛᱮ ᱵᱤᱫ ᱥᱟᱹᱜᱩᱱ ᱠᱮᱫᱼᱟ᱾ ᱟᱛᱳ ᱴᱚᱞᱟ ᱨᱮᱭᱟᱜ ᱠᱟᱹᱣᱰᱤ ᱱᱤᱫᱷᱤ ᱪᱮᱸᱜᱷᱟᱣ ᱥᱟᱶᱛᱮ ᱪᱟᱥ ᱟᱨ ᱱᱚᱣᱟ ᱥᱟᱶ ᱡᱚᱯᱚᱲ ᱠᱟᱢᱠᱟᱡᱽ ᱟᱨᱦᱚᱸ ᱥᱟᱹᱨᱤ ᱠᱟᱜ ᱜᱮ ᱥᱚᱨᱠᱟᱨᱟᱜ ᱢᱩᱲ ᱡᱚᱥ ᱫᱚ ᱠᱟᱱᱟ ᱢᱮᱱᱛᱮ ᱩᱱᱤ ᱢᱮᱱ ᱠᱮᱫᱼᱟ᱾ ᱱᱚᱣᱟ ᱠᱟᱹᱢᱤ ᱦᱚᱨᱟ ᱪᱚᱦᱚᱲ ᱠᱟᱜ ᱫᱤᱥᱟᱹ ᱢᱟᱨᱟᱝ ᱢᱚᱱᱛᱨᱤ ᱫᱚ ᱛᱮᱦᱮᱧ ᱥᱚᱵᱚᱨ ᱰᱮᱭᱟᱨᱤ ᱧᱮᱞ ᱠᱮᱫᱼᱟ᱾ ᱥᱟᱶᱛᱮ ᱚᱸᱰᱮ 1000 ᱠᱟᱨᱳᱲ ᱴᱟᱠᱟ ᱠᱷᱚᱱ ᱦᱚᱸ ᱵᱟᱹᱲᱛᱤ ᱜᱚᱱᱚᱝ ᱨᱮᱭᱟᱜ ᱡᱩᱫᱟᱹ ᱡᱩᱫᱟᱹ ᱯᱟᱱᱛᱷᱟ ᱩᱱᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱢᱟᱱᱚᱛᱟᱱ ᱢᱳᱫᱤ ᱚᱸᱰᱮ ᱠᱷᱚᱱ ᱪᱮᱱᱱᱟᱭ ᱛᱮ ᱥᱮᱱ ᱟᱠᱟᱱᱟ᱾ ᱢᱟᱨᱟᱝ ᱢᱚᱱᱛᱨᱤ ᱫᱚ ᱪᱮᱱᱱᱟᱭ ᱨᱮ ᱱᱤᱛ ᱥᱤᱸᱜᱟᱹᱲ JLN indoor stadium ᱨᱮ 44 ᱟᱱᱟᱜ ᱫᱟᱵᱟ ᱚᱞᱤᱢᱯᱤᱭᱟᱰ ᱮ ᱥᱟᱨ ᱥᱟᱹᱜᱩᱱᱟ᱾ ᱫᱟᱵᱟ ᱚᱞᱤᱢᱯᱤᱭᱟᱰ ᱫᱚ ᱛᱮᱦᱮᱧ ᱠᱷᱚᱱ ᱫᱟᱨᱟᱠᱟᱱ ᱟᱜᱚᱥᱴ ᱪᱟᱸᱫᱚ 9 ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱡᱷᱚᱛᱚᱢ ᱨᱮ 127 ᱜᱚᱴᱟᱝ ᱫᱤᱥᱚᱢ ᱱᱚᱣᱟ ᱦᱮᱯᱨᱟᱣ ᱨᱮᱠᱚ ᱥᱮᱞᱮᱫᱚᱜ ᱠᱟᱱᱟ᱾ ᱢᱟᱨᱟᱝ ᱢᱚᱱᱛᱨᱤ ᱫᱚ ᱜᱟᱯᱟ ᱟᱱᱱᱟ ᱡᱮᱜᱮᱛ ᱵᱤᱫᱽᱭᱟᱹᱜᱟᱲ ᱨᱮ ᱥᱟᱯᱲᱟᱣ ᱟᱠᱷᱲᱟ ᱨᱮᱦᱚᱸᱭ ᱥᱮᱞᱮᱫᱚᱜᱼᱟ᱾ ᱚᱸᱰᱮ ᱩᱱᱤ ᱫᱚ 69 ᱡᱚᱱᱟ ᱥᱚᱱᱟ ᱯᱚᱫᱚᱠ ᱦᱟᱢᱮᱴᱤᱭᱟᱹ ᱠᱚ ᱯᱚᱫᱚᱠ ᱥᱟᱶᱛᱮ ᱥᱤᱫ ᱥᱟᱠᱟᱢᱮ ᱪᱟᱞ ᱟᱠᱚᱣᱟ᱾ ᱢᱟᱨᱟᱝ ᱢᱚᱱᱛᱨᱤ ᱫᱚ ᱡᱮᱜᱮᱛ ᱵᱤᱫᱽᱭᱟᱹᱜᱟᱲ ᱨᱮ ᱥᱟᱯᱲᱟᱣ ᱦᱮᱞᱢᱮᱞ ᱨᱮᱦᱚᱸᱭ ᱵᱷᱟᱥᱚᱱᱟ᱾ ᱢᱟᱱᱚᱛᱟᱱ ᱢᱳᱫᱤ ᱚᱸᱰᱮ ᱠᱷᱚᱱ ᱜᱩᱡᱽᱨᱟᱴ ᱨᱮᱭᱟᱜ ᱜᱟᱱᱫᱷᱤᱱᱚᱜᱚᱨ ᱨᱮ ᱦᱮᱱᱟᱜ ᱜᱤᱯᱷᱴ ᱥᱤᱴᱤ ᱛᱮ ᱥᱮᱱᱚᱜᱼᱟ᱾ ᱚᱸᱰᱮ ᱩᱱᱤ ᱚᱱᱟ ᱮᱞᱟᱠᱟ ᱨᱮ ᱡᱩᱫᱟᱹ ᱡᱩᱫᱟᱹ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱢᱟᱨᱟᱝ ᱢᱚᱱᱛᱨᱤ ᱫᱚ ᱜᱤᱯᱷᱴ IFSC ᱨᱮ ᱫᱤᱥᱚᱢ ᱨᱮᱭᱟᱜ ᱯᱳᱭᱞᱳ ᱫᱮᱥ ᱫᱤᱥᱚᱢ ᱵᱩᱞᱤᱭᱟᱱ ᱮᱠᱥᱪᱮᱧᱡᱽ ᱮ ᱥᱟᱨ ᱥᱟᱹᱜᱩᱱᱟ᱾ SSC ᱵᱟᱦᱟᱞᱤ ᱱᱤᱭᱟᱹ ᱫᱩᱨᱱᱤᱛᱤ ᱢᱟᱢᱞᱟ ᱨᱮ ᱥᱚᱞᱴᱞᱮᱠ ᱨᱮ ᱦᱮᱱᱟᱜ CGO complex ᱨᱮ ᱛᱮᱦᱮᱧ ᱯᱷᱮᱨ ᱯᱟᱨᱛᱷᱚ ᱪᱚᱴᱴᱳᱯᱟᱫᱷᱟᱭ ᱟᱨ ᱚᱨᱯᱤᱛᱟ ᱢᱩᱠᱷᱳᱯᱟᱫᱷᱟᱭ ᱛᱤᱠᱤᱱ ᱠᱚ ᱡᱮᱨᱟᱭᱮᱫ ᱠᱤᱱᱟ᱾ ᱩᱱᱠᱤᱱ ᱫᱚ ᱡᱩᱫᱟᱹ ᱡᱩᱫᱟᱹ ᱠᱟᱛᱮ ᱠᱚ ᱡᱮᱨᱟᱭᱮᱫ ᱠᱤᱱᱟ ᱢᱮᱱᱛᱮ ᱵᱟᱰᱟᱭ ᱟᱠᱟᱱᱟ᱾ ᱱᱚᱛᱮ ᱛᱨᱤᱱᱚᱢᱩᱞ ᱠᱚᱝᱜᱨᱮᱥ ᱨᱮᱱ ᱯᱚᱱᱚᱛ ᱥᱩᱛᱨᱮᱛ ᱟᱨ ᱫᱚᱞ ᱨᱮᱱ ᱢᱩᱠᱷᱤᱭᱟᱹ ᱠᱩᱱᱟᱞ ᱜᱷᱳᱥ ᱩᱥᱟᱹᱨᱟ ᱢᱚᱱᱛᱨᱤ ᱯᱚᱫ ᱟᱨ ᱫᱚᱞ ᱨᱮᱭᱟᱜ ᱡᱚᱛᱚᱢ ᱯᱚᱫ ᱠᱷᱚᱱ ᱯᱟᱨᱛᱷᱚ ᱪᱚᱴᱴᱳᱯᱟᱫᱷᱟᱭ ᱥᱟᱦᱟᱭ ᱫᱟᱹᱵᱤ ᱟᱠᱟᱫᱼᱟ᱾ ᱚᱱᱛᱮ ED ᱦᱮᱯᱟᱡᱚᱛ ᱨᱮ ᱦᱮᱱᱟᱭ ᱢᱚᱱᱛᱨᱤ ᱯᱟᱨᱛᱷᱚ ᱪᱚᱴᱴᱳᱯᱟᱫᱷᱟᱭ ᱵᱟᱫ ᱠᱟᱛᱮ ᱜᱮ ᱛᱮᱦᱮᱧ ᱯᱚᱱᱚᱛ ᱢᱚᱱᱛᱨᱤ ᱢᱟᱰᱮᱨ ᱟᱜ ᱫᱩᱯᱲᱩᱵ ᱦᱩᱭᱩᱜᱚᱜ ᱠᱟᱱᱟ᱾ ᱞᱟᱹᱭ ᱛᱚᱨᱟ ᱞᱮᱠ ᱠᱟᱱᱟ, SSC ᱵᱟᱦᱟᱞᱤ ᱢᱟᱢᱞᱟ ᱨᱮ ᱥᱟᱵ ᱟᱠᱟᱫᱮ ᱯᱟᱨᱛᱷᱚ ᱪᱚᱴᱴᱳᱯᱟᱫᱷᱟᱭ ᱫᱚ ᱢᱚᱱᱛᱨᱤ ᱢᱟᱰᱮᱨ ᱠᱷᱚᱱ ᱠᱚ ᱥᱟᱦᱟ ᱟᱠᱟᱫᱮᱭᱟ᱾ ᱩᱱᱤᱭᱟᱜ ᱛᱤᱨᱮ ᱛᱟᱦᱮᱸ ᱠᱟᱱ ᱵᱤᱨᱤᱫ ᱵᱟᱹᱱᱤᱡᱽ ᱯᱚᱨᱤᱥᱚᱫᱤᱭᱚ ᱛᱚᱛᱛᱷᱚ ᱠᱟᱨᱤᱜᱚᱞᱤ ᱫᱚᱯᱛᱚᱨ ᱨᱮᱭᱟᱜ ᱫᱟᱭᱤᱠ ᱱᱤᱛ ᱠᱟᱨ ᱞᱮᱠᱟ ᱢᱩᱠᱷᱤᱭᱟᱹ ᱢᱚᱱᱛᱨᱤ ᱜᱮ ᱥᱟᱢᱵᱲᱟᱣᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱛᱮᱦᱮᱧ ᱱᱟᱥᱮ ᱵᱟᱲᱦᱟᱣ ᱟᱠᱟᱱ ᱨᱮᱦᱚᱸ ᱜᱩᱨᱚᱜ ᱞᱮᱠᱟ ᱫᱚ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱞᱮᱠᱟᱛᱮ 24 ᱴᱟᱲᱟᱝ ᱨᱮ ᱱᱟᱣᱟ ᱠᱟᱛᱮ 20,557 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱦᱚᱞᱟ ᱱᱚᱣᱟ ᱞᱮᱠᱷᱟ ᱫᱚ 18,313 ᱛᱟᱦᱮᱸ ᱠᱟᱱᱟ᱾ ᱜᱩᱨᱚᱜ ᱞᱮᱠᱷᱟ ᱫᱚ ᱚᱵᱤᱥᱥᱚ ᱦᱚᱞᱟ ᱛᱩᱞᱟᱹ ᱡᱚᱠᱷᱟ ᱠᱚᱢ ᱠᱟᱛᱮ 44 ᱦᱩᱭ ᱟᱠᱟᱱᱟ᱾ ᱦᱚᱞᱟ ᱱᱚᱣᱟ ᱞᱮᱠᱷᱟ ᱫᱚ 57 ᱛᱟᱦᱮᱸ ᱠᱟᱱᱟ᱾ ᱩᱱ ᱚᱠᱛᱮ 19,216 ᱡᱚᱱᱟ ᱠᱳᱨᱳᱱᱟ ᱨᱳᱜᱤ ᱠᱚ ᱯᱷᱟᱹᱨᱭᱟᱹ ᱟᱠᱟᱱᱟ᱾ ᱫᱤᱥᱚᱢ ᱡᱟᱠᱟᱛ ᱨᱮ ᱱᱤᱛᱚᱜ 1,46,323 ᱡᱚᱱᱟ ᱠᱳᱨᱳᱱᱟ ᱨᱳᱜᱤ ᱦᱟᱥᱯᱟᱛᱟᱞ ᱨᱮ ᱵᱷᱩᱨᱛᱤ ᱦᱮᱱᱟᱜ ᱠᱚᱣᱟ᱾ ᱱᱚᱛᱮ ᱫᱤᱥᱚᱢ ᱡᱟᱠᱟᱛ ᱨᱮ ᱱᱤᱛ ᱦᱟᱹᱵᱤᱡ ᱛᱮ 203 ᱠᱟᱨᱳᱲ 21 ᱞᱟᱠᱷ 82 ᱦᱟᱡᱟᱨ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱢᱚᱱᱛᱨᱤ ᱰᱟᱠᱛᱟᱨ ᱢᱚᱱᱥᱩᱠᱷ ᱢᱟᱱᱰᱟᱵᱷᱤᱭᱟ ᱫᱤᱥᱚᱢ ᱨᱮᱭᱟᱜ ᱦᱚᱲᱢᱚ ᱥᱟᱶᱟᱨ ᱵᱮᱵᱚᱥᱛᱷᱟ ᱟᱨᱦᱚᱸ ᱢᱚᱡᱽᱵᱩᱛ ᱠᱟᱜ ᱫᱤᱥᱟᱹ ᱡᱚᱛᱚᱢ ᱡᱩᱢᱤᱫ ᱛᱮ ᱠᱟᱹᱢᱤ ᱫᱩ ᱫᱮᱞᱟ ᱟᱫ ᱠᱚᱣᱟ᱾ ᱰᱟᱠᱛᱟᱨ ᱢᱟᱱᱰᱟᱵᱷᱤᱭᱟ ᱛᱮᱦᱮᱧ ᱱᱟᱣᱟ ᱫᱤᱞᱞᱤ ᱨᱮ ᱡᱮᱜᱮᱛ ᱦᱮᱯᱟᱴᱟᱭᱴᱤᱥ ᱢᱟᱦᱟ ᱞᱟᱥᱟᱲᱦᱮᱫ ᱛᱮ ᱥᱟᱯᱲᱟᱣ ᱢᱤᱫ ᱟᱠᱷᱲᱟ ᱨᱮ ᱞᱮᱠᱪᱟᱨ ᱚᱠᱛᱮ ᱟᱨᱦᱚᱸᱭ ᱢᱮᱱ ᱠᱮᱫᱼᱟ, ᱥᱚᱨᱠᱟᱨ ᱵᱷᱟᱨᱚᱛ ᱫᱤᱥᱚᱢ ᱠᱷᱚᱱ ᱦᱮᱯᱟᱴᱟᱭᱴᱤᱥ ᱟᱡᱟᱨ ᱪᱟᱵᱟ ᱢᱮᱴᱟᱣ ᱫᱤᱥᱟᱹ ᱡᱚᱛᱚᱢ ᱞᱮᱠᱟᱱᱟᱜ ᱮ ᱠᱩᱨᱩᱢᱩᱴᱩᱭᱮᱫᱼᱟ᱾ ᱰᱟᱠᱛᱟᱨ ᱢᱟᱱᱰᱚᱵᱤᱭᱟ ᱱᱚᱣᱟ ᱤᱫᱤ ᱠᱟᱛᱮ ᱢᱟᱱᱣᱟ ᱠᱚ ᱢᱩᱫᱽᱨᱮ ᱟᱨᱦᱚᱸ ᱪᱮᱸᱜᱷᱟᱣ ᱵᱟᱲᱦᱟᱣᱱᱟ ᱪᱮᱛᱟᱱ ᱡᱳᱨ ᱮ ᱮᱢ ᱟᱠᱟᱫᱼᱟ᱾ ᱢᱮᱱ ᱛᱚᱨᱟ ᱞᱮᱠ ᱠᱟᱱᱟ, ᱦᱮᱯᱟᱴᱟᱭᱴᱤᱥ ᱟᱡᱟᱨ ᱤᱫᱤ ᱠᱟᱛᱮ ᱪᱮᱸᱜᱷᱟᱣᱱᱟ ᱵᱟᱲᱦᱟᱣ ᱫᱤᱥᱟᱹ ᱥᱮᱨᱢᱟ ᱯᱤᱪᱷᱤ ᱡᱩᱞᱟᱭ ᱪᱟᱸᱫᱚ 28 ᱢᱟᱹᱦᱤᱛ ᱡᱮᱜᱮᱛ ᱦᱮᱯᱟᱴᱟᱭᱴᱤᱥ ᱢᱟᱦᱟ ᱞᱮᱠᱟᱛᱮ ᱢᱟᱱᱟᱣ ᱠᱟᱱᱟ᱾ ᱳᱭᱮᱥᱴ ᱤᱱᱰᱤᱡᱽ ᱵᱤᱨᱩᱫᱽ ᱨᱮ ᱵᱷᱟᱨᱚᱛ ᱯᱮᱭᱟ ᱢᱤᱫ ᱢᱟᱦᱟᱨᱤ ᱢᱮᱪ ᱥᱤᱨᱤᱡᱽ 3-0 ᱛᱮ ᱡᱤᱛᱠᱟᱹᱨ ᱟᱠᱟᱱᱟ᱾ ᱛᱨᱤᱱᱤᱫᱟᱫ ᱨᱮᱭᱟᱜ ᱯᱳᱨᱴ ᱚᱯᱷ ᱥᱯᱮᱱ ᱨᱮ ᱦᱮᱱᱟᱜ ᱠᱩᱭᱤᱱᱥ ᱯᱟᱨᱠ ᱳᱵᱷᱟᱞ ᱥᱴᱮᱰᱤᱭᱟᱢ ᱨᱮ ᱦᱚᱞᱟ ᱛᱮᱥᱟᱨ ᱥᱮ ᱢᱩᱪᱟᱹᱫ ᱢᱤᱫ ᱢᱟᱦᱟᱨᱤ ᱢᱮᱪ ᱫᱟᱜ ᱡᱟᱹᱲᱤ ᱠᱟᱨᱚᱱ ᱛᱮ ᱰᱟᱠᱣᱟᱨᱛᱷ ᱞᱩᱭᱤᱥ ᱱᱤᱭᱟᱢ ᱛᱮ 119 ᱨᱟᱱ ᱛᱮ ᱵᱷᱟᱨᱚᱛ ᱳᱭᱮᱥᱴ ᱤᱱᱰᱤᱡ ᱮ ᱯᱟᱹᱰᱩ ᱠᱮᱫᱮᱭᱟ᱾ ᱵᱷᱟᱨᱚᱛ ᱟᱨ ᱳᱭᱮᱥᱴ ᱤᱱᱰᱤᱡ ᱢᱩᱫᱽᱨᱮ ᱢᱚᱬᱮ ᱜᱚᱴᱟᱝ ᱢᱮᱪ ᱨᱮᱭᱟᱜ T20 series ᱜᱟᱯᱟ ᱛᱨᱤᱱᱤᱫᱟᱫ ᱨᱮ ᱮᱦᱚᱵᱚᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱱᱥᱤ ᱦᱮᱢᱵᱽᱨᱚᱢ, ᱚᱧᱡᱚᱞᱤ ᱴᱩᱰᱩ ᱟᱨ ᱥᱩᱢᱤ ᱢᱟᱱᱰᱤ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱷᱟᱸᱠᱚ ᱯᱷᱟᱸᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ, ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ, ᱯᱮᱲᱟ ᱡᱩᱨᱤ ᱠᱚ ᱦᱮᱡ ᱟᱠᱟᱱᱟ᱾ ᱯᱷᱟᱸᱠᱚ ᱯᱷᱟᱸᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱷᱟᱸᱠᱚ ᱯᱷᱟᱸᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱢᱩᱱᱥᱤ ᱦᱮᱢᱵᱨᱚᱢ, ᱚᱧᱡᱚᱞᱤ ᱴᱩᱰᱩ ᱟᱨ ᱥᱩᱢᱤ ᱢᱟᱱᱰᱤ᱾ ᱱᱚᱣᱟ ᱛᱟᱭᱱᱚᱢ ᱟᱸᱡᱚᱢ ᱛᱟᱵᱚᱱ ᱯᱮ ᱦᱮᱯᱟᱴᱟᱭᱴᱤᱥ ᱵᱤ, ᱱᱚᱣᱟ ᱥᱟᱛᱟᱢ ᱵᱟᱵᱚᱛ ᱛᱮ ᱰᱟᱠᱛᱟᱨ ᱟᱱᱚᱱᱫᱚ ᱨᱚᱧᱡᱚᱱ ᱵᱮᱥᱨᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱟᱭᱢᱟ ᱞᱮᱠᱟᱱ ᱟᱡᱟᱨ ᱠᱚ ᱢᱩᱫᱽᱨᱮ ᱢᱤᱫ ᱵᱚᱛᱚᱨᱟᱱ ᱟᱡᱟᱨ ᱫᱚ ᱠᱟᱱᱟ ᱦᱮᱯᱟᱴᱟᱭᱴᱤᱥ ᱵᱤ᱾ ᱱᱚᱣᱟ ᱟᱡᱟᱨ ᱵᱟᱵᱚᱛ ᱛᱮᱜᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱭᱟ ᱢᱟᱱᱚᱛᱟᱱ ᱰᱟᱠᱛᱟᱨ ᱟᱱᱚᱱᱫᱚ ᱵᱮᱥᱨᱟ᱾ ᱰᱟᱠᱛᱟᱨ ᱵᱟᱹᱵᱩ, ᱢᱟ ᱡᱚᱦᱟᱨ᱾ ᱡᱚᱦᱟᱨ᱾ ᱟᱪᱪᱷᱟ ᱰᱟᱠᱛᱟᱨ ᱵᱟᱹᱵᱩ, ᱱᱚᱜᱼᱚᱭ ᱡᱮ ᱦᱮᱯᱟᱴᱟᱭᱴᱤᱥ ᱵᱤ ᱟᱡᱟᱨ ᱨᱮᱱᱟᱜ ᱠᱟᱛᱷᱟ ᱠᱚᱵᱚᱱ ᱞᱟᱹᱭᱟ, ᱟᱞᱮ ᱱᱮ ᱦᱚᱲ ᱠᱚᱞᱮ ᱞᱟᱹᱭ ᱜᱮᱭᱟ, ᱱᱚᱣᱟ ᱫᱚ ᱚᱠᱟ ᱞᱮᱠᱟᱱ ᱟᱡᱟᱨ ᱠᱟᱱᱟ? ᱵᱷᱟᱭᱨᱟᱞ ᱦᱮᱯᱟᱴᱟᱭᱴᱤᱥ ᱫᱚ ᱥᱟᱹᱨᱤᱜᱮ ᱟᱹᱰᱤ ᱵᱚᱛᱚᱨ ᱨᱮᱱᱟᱜ ᱨᱩᱣᱟᱹ ᱠᱟᱱ ᱜᱮᱭᱟ᱾ ᱟᱨ ᱠᱷᱟᱥ ᱠᱟᱨ ᱱᱚᱣᱟ ᱦᱮᱯᱟᱴᱟᱭᱴᱤᱥ ᱵᱤ ᱚᱠᱟᱴᱟᱜ ᱵᱚ ᱢᱮᱛᱟᱣᱟᱜ ᱠᱟᱱᱟ, ᱚᱱᱟ ᱫᱚ ᱥᱟᱹᱨᱤᱜᱮ ᱟᱹᱰᱤ ᱵᱚᱛᱚᱨ ᱨᱮᱱᱟᱜ ᱠᱟᱱᱟ᱾ ᱱᱚᱣᱟ ᱫᱚ ᱢᱤᱫᱴᱮᱱ ᱵᱷᱟᱭᱨᱟᱞ ᱢᱮᱱᱟᱜᱼᱟ, ᱢᱤᱫᱴᱮᱱ ᱨᱚᱠᱚᱢ ᱛᱤᱡᱩ ᱢᱮᱱᱟᱜ ᱠᱚᱣᱟ᱾ ᱟᱫᱚ ᱚᱱᱟ ᱛᱮᱜᱮ ᱦᱩᱭᱩᱜᱼᱟ ᱱᱚᱣᱟ ᱫᱚ᱾ ᱱᱚᱣᱟ ᱠᱤ ᱚᱱᱟ ᱡᱚᱱᱰᱤᱥ ᱞᱮᱠᱟᱱᱟᱜ ᱡᱟᱦᱟᱱ ᱟᱡᱟᱨ ᱠᱟᱱᱟ ᱥᱮ? ᱦᱳᱭ, ᱦᱳᱭ, ᱴᱷᱤᱠ, ᱱᱚᱣᱟ ᱫᱚ ᱡᱚᱱᱰᱤᱥ ᱞᱮᱠᱟᱱᱟᱜ ᱟᱡᱟᱨ ᱠᱟᱱᱟ᱾ ᱟᱫᱚ ᱱᱚᱣᱟ ᱨᱮ ᱟᱭᱢᱟ ᱨᱚᱠᱚᱢ ᱡᱚᱱᱰᱤᱥ ᱜᱮ ᱦᱩᱭᱩᱜᱼᱟ, ᱛᱟᱨ ᱢᱚᱫᱽᱫᱷᱮ ᱡᱚᱛᱚ ᱠᱷᱚᱱ ᱵᱚᱛᱚᱨ ᱨᱮᱱᱟᱜ ᱫᱚ ᱦᱮᱯᱟᱴᱟᱭᱴᱤᱥ ᱵᱤ ᱠᱟᱱᱟ᱾ ᱟᱪᱪᱷᱟ, ᱪᱮᱫ ᱠᱷᱟᱹᱛᱤᱨ ᱛᱮ ᱱᱚᱣᱟ ᱟᱡᱟᱨ ᱫᱚ ᱦᱩᱭᱩᱜᱼᱟ? ᱱᱚᱣᱟ ᱫᱚ ᱟᱭᱢᱟ ᱥᱚᱢᱚᱭ ᱟᱭᱢᱟ ᱠᱟᱨᱚᱱ ᱛᱮᱜᱮ ᱢᱮᱱᱟᱜᱼᱟ᱾ ᱡᱮᱢᱚᱱ ᱫᱚ ᱦᱩᱭᱱᱟ ᱡᱮ ᱢᱟᱭᱟᱝ ᱦᱟᱛᱟᱣ ᱡᱚᱠᱷᱚᱱ, ᱚᱠᱟᱴᱟᱜ ᱵᱞᱟᱰ ᱴᱨᱟᱱᱥᱯᱷᱤᱭᱩᱡᱚᱱ ᱠᱚ ᱢᱮᱛᱟᱜᱼᱟ, ᱵᱞᱟᱰ ᱴᱨᱟᱱᱥᱯᱷᱤᱭᱩᱡᱚᱱ ᱨᱮ ᱡᱚᱠᱷᱚᱱ ᱦᱩᱭᱩᱜᱼᱟ, ᱯᱟᱹᱴᱤ ᱤᱱᱡᱮᱠᱥᱚᱱ ᱵᱚ ᱦᱟᱛᱟᱣ ᱵᱟᱲᱟᱭᱮᱫᱟ᱾ ᱡᱩᱫᱤ ᱮᱴᱟᱜ ᱦᱚᱲ ᱚᱠᱚᱭᱟᱜ ᱵᱷᱟᱭᱨᱟᱞ ᱦᱮᱯᱟᱴᱟᱭᱴᱤᱥ ᱵᱤ ᱢᱮᱱᱟᱜ ᱛᱟᱭᱟ ᱨᱩᱣᱟᱹ, ᱩᱱᱤᱭᱟᱜ ᱯᱟᱹᱴᱤ ᱛᱮ ᱮᱴᱟᱜ ᱦᱚᱲ ᱵᱚ ᱯᱟᱹᱴᱤ ᱞᱮᱱᱠᱷᱟᱱ ᱟᱵᱚᱣᱟᱜ ᱦᱩᱭᱩᱜᱼᱟ᱾ ᱚᱠᱟ ᱥᱚᱢᱚᱭ ᱫᱚ ᱠᱷᱚᱫᱟᱜ ᱠᱟᱱᱟ ᱵᱚᱱ, ᱠᱷᱚᱫᱟ ᱛᱮᱦᱚᱸ ᱦᱩᱭᱩᱜᱼᱟ᱾ ᱚᱠᱟ ᱡᱚᱠᱷᱚᱱ ᱟᱵᱚ ᱥᱮᱵᱷᱤᱝ ᱡᱚᱠᱷᱚᱱ ᱵᱞᱮᱰ ᱛᱮ, ᱮᱴᱟᱜ ᱦᱚᱲᱟᱜ ᱥᱮᱵᱷᱤᱝ ᱵᱞᱮᱰ ᱠᱷᱚᱱ ᱟᱵᱚᱣᱟᱜ ᱵᱚ ᱩᱪᱟᱹᱲ ᱫᱟᱲᱮᱭᱟᱜᱼᱟ᱾ ᱱᱚᱜᱼᱚ ᱱᱚᱝᱠᱟ ᱛᱮ ᱮᱴᱟᱜ ᱦᱚᱲᱟᱜ ᱥᱮᱵᱷᱤᱝ ᱵᱞᱮᱰ ᱠᱷᱚᱱ ᱟᱵᱚᱣᱟᱜ ᱵᱚ ᱩᱪᱟᱹᱲ ᱫᱟᱲᱮᱭᱟᱜᱼᱟ᱾ ᱱᱚᱜᱼᱚ ᱱᱚᱝᱠᱟ ᱮᱴᱟᱜ ᱦᱚᱲᱟᱜ ᱢᱟᱭᱟᱝ ᱟᱵᱚᱣᱟᱜ ᱨᱮ ᱡᱟᱦᱟᱸ ᱞᱮᱠᱟ ᱠᱟᱨᱚᱱ ᱛᱮᱜᱮ ᱥᱮ ᱦᱮᱡ ᱞᱮᱱᱠᱷᱟᱱ ᱱᱚᱣᱟ ᱨᱩᱣᱟᱹ ᱫᱚ ᱦᱩᱭ ᱫᱟᱲᱮᱭᱟᱜᱼᱟ᱾ ᱢᱟᱱᱮ ᱟᱢ ᱞᱟᱹᱭ ᱫᱟᱢ ᱢᱤᱫᱴᱟᱝ ᱦᱚᱲᱟᱜ ᱡᱟᱦᱟᱸᱭᱟᱜ ᱦᱮᱯᱟᱴᱟᱭᱴᱤᱥ ᱵᱤ ᱟᱡᱟᱨ ᱢᱮᱱᱟᱜᱼᱟ, ᱩᱱᱤᱭᱟᱜ ᱢᱟᱭᱟᱢ ᱟᱨ ᱢᱤᱫᱴᱟᱝ ᱦᱚᱲᱟᱜ ᱢᱟᱭᱟᱢ ᱥᱟᱶ ᱡᱚᱯᱲᱟᱣ ᱞᱮᱱᱠᱷᱟᱱ ᱜᱮ ᱱᱚᱣᱟ ᱦᱮᱯᱟᱴᱟᱭᱴᱤᱥ ᱵᱤ ᱫᱚ ᱩᱪᱟᱹᱲᱚᱜᱼᱟ᱾ ᱩᱪᱟᱹᱲᱚᱜᱼᱟ, ᱚᱱᱠᱟ ᱜᱮ ᱩᱪᱟᱹᱲᱚᱜᱼᱟ᱾ ᱪᱤᱠᱟᱹ ᱞᱮᱠᱟ ᱛᱮᱵᱚᱱ ᱵᱩᱡᱷᱟᱹᱣᱟ? ᱱᱚᱣᱟ ᱨᱮᱱᱟᱜ ᱪᱤᱱᱦᱟᱹ ᱫᱚ ᱪᱮᱫ? ᱯᱟᱹᱦᱤᱞ ᱪᱤᱱᱦᱟᱹ ᱫᱚ ᱠᱟᱱᱟ ᱛᱷᱚᱲᱟ ᱛᱷᱚᱲᱟ ᱨᱩᱣᱟᱹᱜᱼᱟ ᱢᱤᱫ ᱦᱚᱲ, ᱵᱚᱦᱚᱜ ᱦᱟᱹᱥᱩᱭᱮᱭᱟ, ᱟᱨ ᱡᱚᱛᱚ ᱠᱷᱚᱱ ᱫᱚ ᱡᱚᱢ ᱨᱮᱭᱟᱜ ᱴᱮᱥᱴ, ᱚᱠᱟᱴᱟᱜ ᱥᱤᱵᱤᱞ ᱛᱮ, ᱚᱱᱟ ᱫᱚᱭ ᱪᱟᱵᱟᱜ ᱛᱟᱭᱟ᱾ ᱡᱚᱢ ᱵᱟᱝ ᱥᱟᱱᱟᱭᱮᱭᱟ, ᱛᱷᱚᱲᱟ ᱜᱟᱱ ᱵᱚᱢᱤ ᱵᱚᱢᱤ ᱵᱩᱡᱷᱟᱹᱣᱟ, ᱦᱮᱸ? ᱟᱨ ᱤᱭᱩᱨᱤᱱ ᱠᱚ, ᱨᱟᱪᱟ ᱛᱮ ᱠᱚ ᱢᱟᱱᱮ ᱠᱷᱩᱵ ᱰᱟᱨᱠ ᱦᱩᱭᱩᱜᱼᱟ, ᱢᱟᱱᱮ ᱥᱟᱥᱟᱝᱚᱜᱼᱟ, ᱟᱨ ᱡᱚᱢ ᱨᱮᱭᱟᱜ ᱥᱟᱱᱟ ᱮᱠᱫᱚᱢ ᱪᱟᱵᱟᱜᱼᱟ, ᱟᱨ ᱣᱤᱠᱱᱮᱥ ᱯᱨᱚᱪᱩᱨ ᱦᱤᱡᱩᱜᱼᱟ᱾ ᱮᱢᱱᱤ ᱦᱚᱲᱢᱚ ᱨᱮ ᱡᱟᱦᱟᱸ ᱞᱮᱠᱟᱱᱟᱜ ᱦᱟᱨᱠᱮᱛ, ᱠᱚᱥᱴᱚ? ᱠᱚᱥᱴᱚ ᱠᱷᱚᱱ ᱡᱟᱹᱥᱛᱤ ᱫᱚ ᱠᱟᱱᱟ ᱡᱮ ᱞᱟᱸᱜᱟᱭ ᱟᱹᱭᱠᱟᱹᱣᱟ, ᱪᱮᱫ ᱦᱚᱸ ᱵᱟᱝ ᱠᱚᱨᱟᱣ ᱥᱟᱱᱟᱭᱮᱭᱟ, ᱟᱨ ᱟᱹᱰᱤ ᱟᱸᱴ ᱦᱩᱭ ᱞᱮᱱᱠᱷᱟᱱ ᱤᱪᱤᱝ, ᱢᱟᱱᱮ ᱛᱷᱚᱲᱟ ᱜᱟᱱ ᱵᱟᱵᱟᱛ ᱦᱚᱸ ᱵᱟᱵᱟᱛ ᱫᱟᱲᱮᱭᱟᱭᱟ᱾ ᱟᱪᱪᱷᱟ, ᱟᱨ ᱱᱚᱣᱟ ᱫᱚ ᱜᱚᱴᱟ ᱦᱚᱲᱢᱚ ᱜᱮ ᱜᱚᱴᱟ ᱦᱚᱲᱢᱚ ᱜᱮ ᱵᱟᱵᱟᱛ ᱫᱟᱲᱮᱭᱟᱜᱼᱟ᱾ ᱚᱱᱟ ᱫᱚ ᱚᱵᱚᱥᱥᱚ ᱞᱮᱴ ᱥᱴᱮᱡᱽ ᱨᱮ᱾ ᱟᱨ ᱢᱮᱫ ᱵᱚ ᱧᱮᱞ ᱛᱟᱭ ᱠᱷᱟᱱ ᱢᱮᱫ ᱫᱚ ᱥᱟᱥᱟᱝ ᱚᱜ ᱛᱟᱭᱟ᱾ ᱢᱮᱫ ᱞᱟᱹᱴᱩ ᱧᱚᱜ ᱠᱟᱛᱮ ᱚᱱᱟ ᱪᱮᱛᱟᱱ ᱥᱮᱫ ᱠᱚᱭᱚᱜ ᱛᱟᱭ ᱠᱷᱟᱱ ᱩᱱᱤ ᱫᱚ ᱥᱟᱥᱟᱝ ᱜᱮ ᱢᱮᱫᱚᱜ ᱛᱟᱭᱟ᱾ ᱦᱚᱸᱜᱼᱚᱭ ᱡᱮ ᱦᱮᱯᱟᱴᱟᱭᱴᱤᱥ ᱵᱤ ᱟᱡᱟᱨ, ᱱᱚᱣᱟ ᱫᱚ ᱚᱠᱟ ᱩᱢᱮᱨ ᱨᱮᱱ ᱦᱚᱲᱟᱜ ᱡᱟᱹᱥᱛᱤ ᱦᱩᱭᱩᱜᱼᱟ, ᱥᱮ ᱡᱷᱚᱛᱚ ᱩᱢᱮᱨᱟᱱ ᱜᱮ ᱠᱚᱴᱷᱮᱱ ᱜᱮ ᱱᱚᱣᱟ ᱫᱚ ᱦᱩᱭ ᱫᱟᱲᱮᱭᱟᱜᱼᱟ, ᱚᱱᱠᱟᱱᱟᱜ ᱡᱟᱦᱟᱱᱟᱜ ᱢᱮᱱᱟᱜᱼᱟ? ᱟᱫᱚ ᱦᱮᱯᱟᱴᱟᱭᱴᱤᱥ ᱵᱤ ᱫᱚ ᱡᱚᱛᱚ ᱩᱢᱮᱨ ᱨᱮᱜᱮ ᱦᱩᱭ ᱫᱟᱲᱮᱭᱟᱜᱼᱟ᱾ ᱤᱠᱷᱟᱹ ᱵᱮᱥᱤᱨ ᱵᱷᱟᱜᱽ ᱠᱟᱨᱚᱱ ᱛᱮ ᱱᱚᱣᱟ ᱫᱚ 20 ᱠᱷᱚᱱ 40 ᱵᱚᱪᱷᱚᱨ ᱨᱮᱱ ᱡᱟᱹᱥᱛᱤ ᱠᱚ ᱦᱩᱭᱩᱜ᱾ ᱠᱟᱹᱴᱤᱡ ᱜᱤᱫᱽᱨᱟᱹ ᱦᱚᱸᱠᱚ ᱦᱩᱭ ᱫᱟᱲᱮᱭᱟᱜ ᱜᱮᱭᱟ, ᱤᱠᱷᱟᱹ ᱢᱮᱠᱥᱤᱢᱟᱢ ᱫᱚ 20 ᱠᱷᱚᱱ 40 ᱵᱚᱪᱷᱚᱨ ᱨᱮᱱ ᱜᱮᱠᱚ ᱦᱩᱭ ᱧᱟᱢ ᱠᱚᱣᱟ᱾ ᱱᱚᱣᱟ ᱨᱮᱱᱟᱜ ᱠᱟᱨᱚᱱ ᱫᱚ ᱪᱮᱫ, ᱚᱡᱮ ᱫᱚ ᱪᱮᱫ? ᱡᱮ ᱱᱚᱣᱟ ᱠᱟᱨᱚᱱ ᱡᱚᱠᱷᱚᱱ ᱜᱮ ᱟᱵᱚ ᱫᱚ ᱤᱧᱡᱮᱠᱥᱚᱱ ᱠᱚ ᱦᱟᱛᱟᱣ ᱵᱟᱲᱟᱭᱟ, ᱵᱞᱟᱰ ᱴᱨᱟᱱᱥᱯᱷᱤᱭᱩᱡᱚᱱ ᱠᱚ ᱦᱟᱛᱟᱣ ᱵᱟᱲᱟᱭᱟ, ᱥᱮ ᱱᱚᱣᱟ ᱯᱟᱹᱴᱤ ᱨᱮᱭᱟᱜ ᱥᱮ ᱥᱮᱵᱷᱤᱝ ᱚᱠᱟᱴᱟᱜ ᱠᱚ ᱢᱮᱛᱟᱜᱼᱟ, ᱥᱮᱵᱷᱤᱝ ᱢᱮᱥᱤᱱ ᱛᱮᱵᱚ ᱵᱟᱡᱟᱜ ᱠᱟᱱᱟ, ᱥᱮ ᱵᱞᱮᱰ ᱠᱚᱛᱮ ᱵᱚ ᱵᱟᱡᱟᱜ ᱠᱟᱱᱟ᱾ ᱦᱮᱸ? ᱰᱟᱠᱛᱟᱨ ᱵᱮᱥᱨᱟ, ᱮᱰᱥ ᱟᱡᱟᱨ ᱵᱟᱵᱚᱫ ᱛᱮ ᱡᱟᱦᱟᱸ ᱩᱰᱟᱹᱝ ᱵᱟᱲᱟᱭ ᱛᱮᱱᱟᱜ ᱢᱮᱱᱟᱜᱼᱟ, ᱚᱱᱟ ᱦᱚᱸ ᱪᱷᱩᱲᱭᱟᱹᱜᱼᱟ ᱦᱚᱸᱜᱼᱚ ᱱᱚᱝᱠᱟ ᱵᱷᱟᱵ ᱛᱮᱜᱮ᱾ ᱮᱴᱟᱜ ᱦᱚᱲ ᱮᱰᱥ ᱟᱡᱟᱨ ᱨᱮ ᱯᱟᱲᱟᱣ ᱟᱠᱟᱱ ᱱᱚᱝᱠᱟᱱ ᱦᱚᱲᱟᱜ ᱢᱟᱭᱟᱢ, ᱮᱰᱥ ᱵᱟᱹᱱᱩᱜ ᱛᱟᱭᱟ ᱱᱚᱝᱠᱟᱱ ᱦᱚᱲᱟᱜ ᱢᱟᱭᱟᱢ ᱥᱟᱶ ᱡᱚᱯᱲᱟᱣ ᱞᱮᱱᱠᱷᱟᱱ ᱦᱩᱭ ᱨᱮᱱᱟᱜ ᱢᱤᱫᱴᱟᱝ ᱥᱚᱢᱵᱷᱚᱵᱚᱱᱟ ᱛᱟᱦᱮᱱᱟ᱾ ᱟᱢ ᱦᱮᱯᱟᱴᱟᱭᱴᱤᱥ ᱵᱤ ᱵᱟᱠᱷᱨᱟ ᱛᱮᱦᱚᱸ ᱴᱷᱤᱠ ᱚᱱᱠᱟᱱ ᱠᱟᱛᱷᱟ ᱠᱚᱜᱮᱢ ᱞᱟᱹᱭ ᱮᱫᱟ᱾ ᱚᱱᱠᱟ ᱢᱟᱪᱷᱟ ᱜᱮ᱾ ᱱᱚᱣᱟ ᱟᱡᱟᱨ ᱡᱟᱦᱟᱸᱭ ᱢᱟᱹᱱᱢᱤᱭᱟᱜ ᱦᱩᱭ ᱞᱮᱱᱠᱷᱟᱱ ᱦᱮᱯᱟᱴᱟᱭᱴᱤᱥ ᱵᱤ, ᱚᱱᱟ ᱡᱩᱫᱤ ᱡᱚᱛᱷᱟᱛ ᱥᱟᱺᱦᱤᱡ ᱪᱤᱠᱤᱛᱥᱟ ᱵᱟᱝ ᱦᱩᱭᱩᱜᱼᱟ, ᱚᱱᱟ ᱠᱷᱚᱱ ᱚᱠᱟ ᱞᱮᱠᱟᱱ ᱟᱡᱟᱨ ᱠᱚ ᱦᱩᱭ ᱫᱟᱲᱮᱭᱟᱜᱼᱟ? ᱟᱫᱚ ᱱᱚᱣᱟ ᱦᱮᱯᱟᱴᱟᱭᱴᱤᱥ ᱵᱤ ᱦᱩᱭ ᱞᱮᱱᱠᱷᱟᱱ ᱱᱚᱣᱟ ᱫᱚ ᱰᱟᱠᱛᱟᱨ ᱴᱷᱮᱱ ᱪᱟᱞᱟᱜ ᱩᱪᱤᱛ ᱠᱟᱱᱟ᱾ ᱟᱨ ᱚᱸᱰᱮ ᱢᱟᱭᱟᱝ ᱵᱤᱰᱟᱹᱣ ᱛᱮ ᱵᱟᱰᱟᱭᱚᱜᱼᱟ ᱱᱚᱣᱟ ᱫᱚ ᱦᱮᱯᱟᱴᱟᱭᱴᱤᱥ ᱵᱤ ᱠᱟᱱᱟ ᱥᱮ ᱵᱟᱝ᱾ ᱡᱩᱫᱤ ᱦᱮᱯᱟᱴᱟᱭᱴᱤᱥ ᱵᱤ ᱠᱟᱱ ᱠᱷᱟᱱ, ᱩᱱᱤ ᱫᱚ ᱰᱟᱠᱛᱟᱨ ᱟᱱᱰᱟᱨ ᱨᱮ ᱫᱚᱦᱚ ᱠᱟᱛᱮ ᱪᱤᱠᱤᱛᱥᱟ ᱫᱚᱨᱠᱟᱨ ᱠᱟᱱᱟ᱾ ᱮᱵᱚᱝ ᱡᱩᱫᱤ ᱴᱷᱤᱠ ᱵᱷᱟᱵᱮ ᱪᱤᱠᱤᱛᱥᱟ ᱦᱩᱭ ᱞᱮᱱᱠᱷᱟᱱ, ᱠᱤᱪᱷᱩ ᱦᱚᱲ ᱫᱚᱠᱚ ᱵᱮᱥᱚᱜ ᱠᱟᱱᱟ᱾ ᱟᱨ ᱚᱠᱚᱭᱟᱜ ᱫᱩᱨᱵᱷᱟᱜᱽᱜᱚ ᱠᱨᱚᱢ ᱚᱠᱚᱭ ᱵᱟᱠᱚ ᱵᱮᱥ ᱞᱮᱱᱟ, ᱩᱱᱠᱩ ᱫᱚ ᱥᱤᱢᱴᱚᱢ ᱠᱚ ᱪᱟᱵᱟᱭᱮᱱ ᱛᱟᱠᱚ ᱨᱮᱦᱚᱸ, ᱟᱠᱚᱣᱟᱜ ᱦᱚᱲᱢᱚ ᱨᱮ ᱚᱱᱟ ᱵᱷᱟᱭᱨᱟᱥ, ᱵᱤ ᱵᱷᱟᱭᱨᱟᱥ ᱫᱚᱠᱚ ᱛᱟᱦᱮᱸ ᱤᱫᱤᱜ ᱠᱟᱱᱟ᱾ ᱩᱱᱠᱩ ᱫᱚᱠᱚ ᱢᱮᱛᱟ ᱠᱚᱣᱟ ᱦᱮᱯᱟᱴᱤᱠ ᱵᱤ ᱵᱷᱟᱭᱨᱟᱥ ᱠᱮᱨᱤᱭᱟᱨ᱾ ᱩᱱᱠᱩ ᱟᱹᱰᱤ ᱫᱤᱱ ᱚᱱᱠᱟ ᱦᱩᱭ ᱞᱮᱱᱠᱷᱟᱱ ᱚᱱᱟ ᱠᱷᱚᱱ ᱵᱟᱹᱲᱤᱡ ᱠᱟᱨᱚᱱ ᱦᱚᱸ ᱦᱩᱭ ᱫᱟᱲᱮᱭᱟᱜᱼᱟ, ᱡᱮᱢᱚᱱ ᱥᱤᱨᱳᱥᱤᱥ ᱚᱯᱷ ᱞᱤᱵᱷᱟᱨ ᱦᱩᱭ ᱫᱟᱲᱮᱭᱟᱜᱼᱟ, ᱮᱵᱚᱝ ᱠᱤᱪᱷᱩ ᱠᱤᱪᱷᱩ ᱠᱷᱮᱛᱨᱮ ᱠᱮᱱᱥᱟᱨ ᱚᱯᱷ ᱞᱤᱵᱷᱟᱨ ᱦᱚᱸ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱠᱤᱰᱱᱤ ᱰᱮᱢᱮᱡᱽ ᱫᱟᱲᱮᱭᱟᱜᱼᱟᱭ ᱱᱚᱝᱠᱟ, ᱥᱮ ᱢᱮᱫ ᱨᱮ ᱚᱱᱠᱟᱱᱟᱜ ᱡᱟᱦᱟᱱᱟᱜ ᱚᱨᱥᱚᱝ ᱯᱟᱲᱟᱣ ᱫᱟᱲᱮᱭᱟᱜᱼᱟ? ᱞᱤᱵᱷᱟᱨ, ᱯᱟᱨᱴᱤᱠᱩᱞᱟᱨ ᱞᱤᱵᱷᱟᱨ ᱮ ᱰᱮᱢᱮᱡᱟ᱾ ᱟᱪᱪᱷᱟ᱾ ᱟᱨ ᱞᱤᱵᱷᱟᱨ ᱰᱮᱢᱮᱡᱽ ᱯᱚᱨᱮ ᱜᱮ ᱟᱱᱩᱥᱟᱝᱜᱤᱠ ᱚᱱᱟ ᱥᱚᱸᱜᱮ ᱮᱴᱟᱜ ᱠᱚᱦᱚᱸ ᱯᱨᱚᱵᱞᱮᱢ ᱦᱩᱭ ᱫᱟᱲᱮᱭᱟᱜᱼᱟ᱾ ᱟᱪᱪᱷᱟ, ᱱᱚᱣᱟ ᱟᱡᱟᱨ ᱦᱩᱭ ᱞᱮᱱᱠᱷᱟᱱ ᱰᱟᱠᱛᱟᱨ ᱠᱚ ᱥᱟᱞᱟᱜ ᱜᱟᱞᱢᱟᱨᱟᱣ ᱨᱮᱱᱟᱜ ᱫᱚ ᱞᱟᱹᱠᱛᱤ ᱢᱮᱱᱟᱜᱼᱟ, ᱱᱚᱣᱟ ᱠᱟᱛᱷᱟ ᱢᱟᱢ ᱞᱟᱹᱭ ᱠᱮᱫᱟ᱾ ᱟᱨ ᱴᱮᱠᱟᱣ ᱫᱟᱨᱟᱢ ᱯᱟᱱᱛᱷᱟ ᱠᱚ ᱫᱚ ᱚᱠᱟ ᱞᱮᱠᱟ? ᱦᱮᱸ, ᱟᱫᱚ ᱱᱚᱣᱟ ᱞᱟᱹᱜᱤᱫ ᱫᱚ ᱥᱚᱵᱥᱮ ᱩᱯᱟᱹᱭ ᱠᱟᱱᱟ ᱦᱮᱯᱟᱴᱟᱭᱴᱤᱥ ᱵᱤ ᱠᱷᱚᱱ ᱵᱟᱧᱪᱟᱜ ᱞᱟᱹᱜᱤᱫ ᱫᱚ ᱱᱚᱣᱟ ᱚᱠᱟ ᱠᱚ ᱠᱟᱨᱚᱱ ᱛᱮ ᱦᱩᱭᱩᱜ ᱠᱟᱱᱟ, ᱚᱱᱟᱛᱮ ᱟᱹᱰᱤ ᱥᱟᱵᱫᱷᱟᱱ᱾ ᱡᱮᱢᱚᱱ ᱯᱟᱨᱴᱤᱠᱩᱞᱟᱨᱞᱤᱧ ᱞᱟᱹᱭᱟ, ᱤᱱᱡᱮᱠᱥᱚᱱ ᱱᱮᱛᱟᱨ ᱫᱚ ᱰᱤᱥᱯᱳᱡᱤᱵᱚᱞ ᱥᱤᱨᱤᱧᱡᱽ ᱛᱮᱜᱮ ᱯᱟᱹᱴᱤ ᱩᱪᱤᱛ ᱠᱟᱱᱟ᱾ ᱥᱮᱫᱟᱭ ᱫᱚ ᱠᱟᱹᱴᱤᱡ ᱨᱮ ᱟᱵᱚ ᱫᱚ ᱚᱱᱟ ᱠᱟᱸᱪ ᱨᱮᱭᱟᱜ ᱜᱞᱟᱥ ᱚᱱᱠᱟᱱᱟᱜ ᱥᱤᱨᱤᱧᱡᱽ ᱵᱚ ᱤᱭᱩᱡᱽ ᱮᱫ ᱠᱟᱱ ᱛᱟᱦᱮᱸᱜᱼᱟ, ᱞᱚᱞᱚ ᱠᱟᱛᱮ ᱥᱮ ᱚᱴᱳᱠᱞᱮᱵ ᱠᱟᱛᱮ᱾ ᱱᱮᱛᱟᱨ ᱫᱚᱧ ᱢᱮᱱᱟ ᱯᱨᱚᱛᱛᱮᱠ ᱦᱚᱲ ᱜᱮ ᱰᱤᱥᱯᱳᱡᱤᱵᱚᱞ ᱥᱤᱨᱤᱧᱡᱽ, ᱢᱟᱱᱮ ᱢᱤᱫ ᱫᱚᱢ ᱤᱭᱩᱡᱽ ᱛᱟᱭᱱᱚᱢ ᱚᱱᱟ ᱫᱚ ᱜᱤᱰᱤ ᱠᱟᱜ ᱡᱟᱹᱨᱩᱲ ᱠᱟᱱᱟ᱾ ᱫᱚᱥᱟᱨ ᱫᱚᱢ ᱦᱟᱛᱟᱣ ᱠᱷᱚᱱ ᱯᱷᱨᱮᱥ ᱢᱤᱫᱴᱮᱱ ᱥᱤᱨᱤᱧᱡᱽ ᱛᱮᱜᱮ ᱦᱟᱛᱟᱣ ᱩᱪᱤᱛ ᱠᱟᱱᱟ᱾ ᱟᱪᱪᱷᱟ, ᱱᱚᱣᱟ ᱵᱟᱠᱷᱨᱟ ᱛᱮ ᱰᱟᱠᱛᱟᱨ ᱵᱟᱹᱵᱩ ᱢᱤᱫᱴᱟᱝ ᱠᱟᱛᱷᱟᱧ ᱞᱟᱹᱭᱟ᱾ ᱟᱵᱚ ᱱᱮ ᱦᱚᱲ ᱫᱚ ᱟᱵᱚ ᱵᱚᱱ ᱧᱮᱞᱟ, ᱰᱟᱠᱛᱟᱨ ᱡᱚᱠᱷᱚᱱ ᱤᱱᱡᱮᱠᱥᱚᱱ ᱢᱤᱫᱴᱟᱝ ᱨᱩᱜᱤ ᱮᱢᱟᱭ ᱠᱟᱱᱟᱭ, ᱟᱫᱚ ᱚᱱᱟ ᱤᱱᱡᱮᱠᱥᱚᱱ ᱥᱮ ᱚᱱᱟ ᱥᱤᱨᱤᱧᱡᱽ ᱫᱚ ᱰᱤᱥᱯᱳᱡᱟᱞ ᱠᱟᱱᱟ ᱥᱮ ᱢᱟᱲᱟᱝ ᱛᱮᱦᱚᱸ ᱵᱮᱣᱦᱟᱨ ᱟᱠᱟᱱᱟ ᱥᱮ ᱱᱟᱣᱟᱱᱟᱜ ᱮ ᱵᱮᱣᱦᱟᱨ ᱮᱫᱟ, ᱦᱚᱸᱜᱼᱚ ᱱᱚᱣᱟ ᱫᱚ ᱥᱟᱫᱷᱟᱨᱚᱱᱛᱚ ᱨᱩᱜᱤ ᱠᱚᱫᱚ ᱵᱟᱝ ᱠᱚ ᱠᱩᱞᱤ ᱠᱚᱣᱟ ᱰᱟᱠᱛᱟᱨ ᱠᱚ᱾ ᱨᱩᱜᱤ ᱠᱚ ᱪᱤᱠᱟᱹ ᱛᱮᱠᱚ ᱵᱩᱡᱷᱟᱹᱣᱟ ᱱᱚᱣᱟ ᱤᱱᱡᱮᱠᱥᱚᱱ ᱫᱚ ᱯᱳᱭᱞᱳ ᱫᱷᱟᱣ ᱰᱟᱠᱛᱟᱨ ᱵᱟᱹᱵᱩ ᱤᱧ ᱴᱷᱮᱱᱮ ᱵᱮᱣᱦᱟᱨ ᱮᱫᱟ? ᱵᱟᱝ, ᱟᱫᱚ ᱰᱤᱥᱯᱳᱡᱤᱵᱚᱞ ᱥᱤᱨᱤᱧᱡᱽ ᱚᱠᱟᱴᱟᱜ ᱱᱮᱛᱟᱨ ᱵᱟᱡᱟᱨ ᱨᱮ ᱧᱟᱢᱚᱜ ᱠᱟᱱᱟ, ᱚᱱᱟ ᱯᱩᱨᱟᱹ ᱥᱤᱞ ᱠᱚᱨᱟ ᱜᱮ ᱛᱟᱦᱮᱱᱟ᱾ ᱦᱮᱸ, ᱥᱤᱞ ᱠᱚᱨᱟ ᱛᱟᱦᱮᱱᱟ, ᱟᱢᱟᱜ ᱥᱟᱢᱱᱮ ᱨᱮᱜᱮ ᱥᱤᱞ ᱮ ᱚᱲᱮᱡ ᱦᱩᱭᱩᱜ ᱛᱟᱭᱟ᱾ ᱠᱳᱢᱯᱟᱱᱤ ᱠᱷᱚᱱ ᱚᱱᱠᱟ ᱠᱚ ᱵᱮᱱᱟᱣ ᱮᱫᱟ, ᱯᱩᱨᱟᱹ ᱥᱤᱞ ᱠᱚᱨᱟ ᱛᱟᱦᱮᱱᱟ᱾ ᱟᱢ ᱴᱷᱮᱱ ᱦᱮᱡ ᱠᱟᱛᱮ ᱜᱮ ᱚᱱᱟ ᱥᱤᱞ ᱨᱟᱲᱟ ᱠᱟᱛᱮ ᱜᱮ ᱚᱱᱟ ᱫᱚᱠᱚ ᱩᱰᱩᱠᱟ᱾ ᱥᱤᱞ ᱨᱟᱲᱟᱣᱟᱜ ᱫᱚ ᱰᱤᱥᱯᱳᱡᱤᱵᱚᱞ ᱫᱚ ᱵᱟᱝ ᱞᱮᱠᱷᱟᱜ ᱠᱟᱱᱟ᱾ ᱡᱚᱠᱷᱚᱱ ᱜᱮ ᱥᱤᱞ ᱚᱲᱮᱡ ᱮᱱᱟ, ᱛᱟᱨ ᱢᱟᱱᱮ ᱚᱱᱟ ᱫᱚ ᱤᱱᱯᱷᱮᱠᱴᱮᱰ ᱮᱱᱟ, ᱟᱨ ᱚᱱᱠᱟ ᱤᱱᱡᱮᱠᱥᱚᱱ ᱛᱮᱫᱚ ᱵᱟᱝ ᱦᱟᱛᱟᱣ ᱩᱪᱤᱛ ᱠᱟᱱᱟ ᱤᱱᱡᱮᱠᱥᱚᱱ ᱫᱚ᱾ ᱟᱪᱪᱷᱟ, ᱟᱪᱪᱷᱟ᱾ ᱢᱟᱱᱮ ᱡᱟᱦᱟᱸᱭ ᱨᱩᱜᱤ ᱠᱚ ᱡᱩᱫᱤ ᱚᱱᱠᱟᱱᱟᱜ ᱤᱱᱡᱮᱠᱥᱚᱱ ᱦᱟᱛᱟᱣ ᱨᱮᱱᱟᱜ ᱞᱟᱹᱠᱛᱤ ᱦᱩᱭᱩᱜ ᱠᱟᱱ ᱛᱟᱠᱚᱣᱟ, ᱩᱱᱠᱩ ᱫᱚ ᱦᱚᱸᱜᱼᱚ ᱱᱚᱣᱟ ᱵᱟᱠᱷᱨᱟ ᱛᱮ ᱫᱤᱥᱟᱹ ᱫᱚᱦᱚ ᱞᱟᱹᱠ ᱠᱟᱱᱟ ᱡᱮ ᱡᱟᱦᱟᱸ ᱤᱱᱡᱮᱠᱥᱚᱱ ᱮᱢᱚᱜᱚᱜ ᱠᱟᱱᱟ, ᱚᱱᱟ ᱫᱚ ᱯᱳᱭᱞᱳ ᱫᱷᱟᱣ ᱵᱮᱣᱦᱟᱨᱚᱜ ᱠᱟᱱᱟ ᱥᱮ ᱞᱟᱦᱟ ᱠᱷᱚᱱ ᱵᱮᱣᱦᱟᱨ ᱟᱠᱟᱱᱟ, ᱚᱱᱟ ᱧᱮᱞ ᱫᱚ ᱟᱹᱰᱤ ᱞᱟᱹᱠᱛᱤ ᱠᱟᱱᱟ᱾ ᱚᱱᱟ ᱯᱩᱨᱟᱹ ᱥᱤᱞ ᱠᱚᱨᱟ ᱜᱮ ᱦᱤᱡᱩᱜᱼᱟ᱾ ᱚᱱᱟ ᱥᱤᱞ ᱫᱚ ᱱᱤᱭᱟᱹ ᱦᱚᱲ ᱥᱟᱢᱱᱮ ᱨᱮ ᱚᱲᱮᱡ ᱠᱟᱛᱮ ᱠᱚ ᱯᱟᱹᱴᱤ ᱠᱚᱣᱟ᱾ ᱦᱮᱸ, ᱟᱫᱚ ᱚᱱᱟ ᱫᱚ ᱟᱹᱰᱤ ᱤᱢᱯᱚᱨᱴᱮᱱᱴ ᱠᱟᱱᱟ᱾ ᱟᱪᱪᱷᱟ, ᱦᱮᱯᱟᱴᱟᱭᱴᱤᱥ ᱵᱤ ᱱᱚᱣᱟ ᱟᱡᱟᱨ ᱫᱚ ᱮᱠᱟᱞ ᱠᱚ ᱵᱮᱥ ᱩᱛᱟᱹᱨᱚᱜᱼᱟ ᱱᱚᱝᱠᱟᱱᱟᱜ ᱠᱟᱱᱟ? ᱦᱮᱸ, ᱦᱮᱯᱟᱴᱟᱭᱴᱤᱥ ᱵᱤ ᱵᱮᱥᱤᱨ ᱵᱷᱟᱜᱽ ᱠᱷᱮᱛᱨᱮ ᱫᱚ ᱧᱮᱞᱚᱜᱚᱜᱼᱟ ᱡᱮ ᱵᱮᱥ ᱩᱛᱟᱹᱨᱚᱜ ᱠᱟᱱ ᱜᱮᱭᱟ᱾ ᱡᱩᱫᱤᱭᱳ ᱯᱷᱮᱞᱤᱭᱳᱨ ᱨᱮᱴ ᱢᱮᱱᱟᱜ ᱜᱮᱭᱟ, ᱮᱱᱨᱮᱦᱚᱸᱧ ᱢᱚᱱᱮᱭᱟ hepatitis B is definitely is a curable disease. ᱠᱤᱪᱷᱩ ᱠᱤᱪᱷᱩ ᱯᱷᱮᱞᱤᱭᱳᱨ ᱨᱮᱴ ᱫᱚ ᱛᱟᱦᱮᱱ ᱜᱮᱭᱟ, ᱡᱚᱛᱚ ᱡᱟᱭᱜᱟ ᱨᱮᱜᱮ ᱢᱮᱱᱟᱜᱼᱟ᱾ ᱮᱱᱠᱷᱟᱱ ᱦᱮᱯᱟᱴᱟᱭᱴᱤᱥ ᱵᱤ ᱡᱩᱫᱤ ᱥᱚᱱᱛᱚᱨ ᱛᱮᱵᱚ ᱴᱨᱤᱴ ᱦᱚᱪᱚ ᱞᱮᱠᱷᱟᱱ, ᱛᱚ ᱱᱚᱣᱟ ᱛᱮᱦᱚᱸ ᱯᱮᱥᱮᱱᱴ ᱠᱚ ᱵᱮᱥᱚᱜ ᱠᱟᱱ ᱜᱮᱭᱟ ᱟᱨ ᱢᱚᱡᱚᱜ ᱠᱟᱱ ᱜᱮᱭᱟ ᱠᱚ᱾ ᱱᱚᱣᱟ ᱦᱮᱯᱟᱴᱟᱭᱴᱤᱥ ᱵᱤ ᱟᱡᱟᱨ ᱟᱞᱚ ᱦᱩᱭᱩᱜ ᱢᱟ, ᱢᱟᱲᱟᱝ ᱠᱷᱚᱱ ᱚᱱᱠᱟᱱᱟᱜ ᱡᱟᱦᱟᱱᱟᱜ ᱯᱟᱱᱛᱷᱟ ᱠᱤ ᱦᱟᱛᱟᱣ ᱜᱟᱱᱚᱜᱼᱟ? ᱦᱮᱸ, ᱦᱮᱯᱟᱴᱟᱭᱴᱤᱥ ᱵᱤ ᱟᱞᱚ ᱦᱩᱭᱩᱜ ᱞᱟᱹᱜᱤᱫ ᱱᱮᱛᱟᱨ ᱫᱚ ᱟᱹᱰᱤ ᱜᱮ ᱠᱩᱨᱩᱢᱩᱴᱩ ᱪᱟᱞᱟᱜ ᱠᱟᱱᱟ᱾ ᱟᱨ ᱱᱟᱣᱟ ᱱᱮᱛᱟᱨ ᱠᱟᱛᱮ ᱫᱚ ᱢᱟᱨᱠᱮᱴ ᱨᱮ ᱢᱚᱡᱽ ᱢᱚᱡᱽ ᱤᱱᱡᱮᱠᱥᱚᱱ ᱠᱚ ᱩᱰᱩᱠ ᱠᱟᱱᱟ, ᱚᱠᱟᱴᱟᱜ ᱫᱚ ᱯᱨᱤᱵᱷᱮᱱᱴᱤᱵᱷ ᱮᱥᱯᱮᱠᱴ᱾ ᱟᱫᱚ ᱚᱱᱠᱟ ᱞᱮᱠᱟ ᱡᱩᱫᱤ ᱡᱚᱛᱚ ᱦᱚᱲ, ᱟᱵᱚ ᱛᱤᱱᱟᱹᱜ ᱦᱚᱲ ᱢᱮᱱᱟᱜ ᱵᱚᱱᱟ ᱥᱩᱥᱛᱷᱚ, ᱚᱠᱚᱭ ᱦᱮᱯᱟᱴᱟᱭᱴᱤᱥ ᱵᱤ ᱵᱟᱝ ᱧᱟᱢ ᱠᱟᱜ ᱵᱚᱱᱟ, ᱱᱤᱛ ᱦᱟᱹᱵᱤᱡ ᱵᱟᱝ ᱥᱮᱴᱮᱨ ᱟᱠᱟᱫ ᱵᱚᱱᱟ ᱚᱲᱟᱜ ᱦᱟᱹᱵᱤᱡ, ᱡᱚᱛᱚ ᱦᱚᱲ ᱜᱮ ᱦᱮᱯᱟᱴᱟᱭᱴᱤᱥ ᱵᱤ ᱦᱟᱛᱟᱣ ᱞᱮᱠᱷᱟᱱ ᱟᱹᱰᱤ ᱱᱟᱯᱟᱭ᱾ ᱟᱫᱚ ᱚᱱᱟ ᱤᱭᱟᱹᱛᱮ ᱵᱷᱚᱵᱤᱥᱥᱚᱛ ᱨᱮ ᱦᱮᱯᱟᱴᱟᱭᱴᱤᱥ ᱵᱟᱝ ᱦᱩᱭᱩᱜ ᱨᱮᱭᱟᱜ ᱯᱚᱥᱤᱵᱤᱞᱤᱴᱤᱥ ᱛᱟᱦᱮᱱᱟ᱾ ᱟᱪᱪᱷᱟ, ᱱᱚᱣᱟ ᱫᱚ ᱦᱟᱥᱯᱟᱛᱟᱞ ᱨᱮ ᱥᱮ ᱰᱟᱠᱛᱟᱨ ᱠᱚᱴᱷᱮᱱ ᱪᱟᱞᱟᱣ ᱞᱮᱱᱠᱷᱟᱱ ᱜᱮ ᱦᱟᱛᱟᱣ ᱜᱟᱱᱚᱜᱼᱟ? ᱦᱮᱸ, ᱱᱚᱣᱟ ᱫᱚ ᱡᱮᱠᱳᱱᱳ ᱦᱟᱥᱯᱟᱛᱟᱞ ᱪᱟᱞᱟᱣ ᱞᱮᱱᱠᱷᱟᱱ ᱦᱚᱸᱠᱚ ᱮᱢᱚᱜ ᱠᱟᱱᱟ, ᱟᱨ ᱯᱟᱨᱴᱤᱠᱩᱞᱟᱨᱞᱤ ᱚᱠᱚᱭ ᱠᱚ ᱯᱨᱮᱠᱴᱤᱥ ᱫᱟ ᱰᱟᱠᱛᱟᱨ, ᱩᱱᱠᱩ ᱴᱷᱮᱱ ᱦᱚᱸ ᱧᱟᱢᱚᱜ ᱠᱟᱱ ᱜᱮᱭᱟ᱾ ᱫᱚᱠᱟᱱ ᱠᱚᱨᱮ ᱦᱚᱸ ᱢᱮᱛᱟ ᱠᱚ ᱠᱷᱟᱱ ᱩᱱᱠᱩ ᱦᱚᱸᱠᱚ ᱮᱢᱚᱜ ᱜᱮᱭᱟ ᱱᱚᱣᱟ ᱫᱚ᱾ ᱟᱪᱪᱷᱟ, ᱢᱟᱱᱮ ᱰᱟᱠᱛᱟᱨ ᱵᱟᱹᱵᱩ, ᱟᱢ ᱞᱟᱹᱭᱮᱫ ᱛᱟᱵᱚᱱᱟᱢ, ᱡᱟᱦᱟᱸᱭ ᱠᱚᱣᱟᱜ ᱦᱮᱯᱟᱴᱟᱭᱴᱤᱥ ᱵᱤ ᱵᱟᱹᱱᱩᱜ ᱛᱟᱠᱚᱣᱟ, ᱱᱚᱣᱟ ᱟᱡᱟᱨ ᱵᱟᱝ ᱦᱩᱭ ᱟᱠᱟᱱ ᱛᱟᱠᱚᱣᱟ, ᱩᱱᱠᱩ ᱦᱚᱸ ᱡᱟᱛᱮ ᱟᱞᱚ ᱦᱩᱭᱩᱜ ᱛᱟᱠᱚ, ᱚᱱᱟ ᱨᱮᱱᱟᱜ ᱯᱟᱱᱛᱷᱟ ᱞᱮᱠᱟᱛᱮ ᱞᱟᱦᱟ ᱠᱷᱚᱱ ᱜᱮ ᱚᱱᱟ ᱤᱱᱡᱮᱠᱥᱚᱱ ᱫᱚᱠᱚ ᱦᱟᱛᱟᱣ ᱫᱟᱲᱮᱭᱟᱜᱼᱟ ᱠᱚ᱾ ᱦᱮᱸ, ᱡᱚᱛᱚ᱾ ᱟᱪᱪᱷᱟ, ᱟᱹᱰᱤ ᱱᱟᱯᱟᱭ ᱠᱟᱛᱷᱟ ᱱᱚᱣᱟ ᱫᱚ᱾ ᱢᱮᱱᱠᱷᱟᱱ ᱮᱱᱛᱮ ᱨᱮᱦᱚᱸ ᱟᱛᱳ ᱫᱤᱥᱚᱢ ᱨᱮᱱ ᱦᱚᱲ, ᱡᱟᱦᱟᱸᱭ ᱱᱮ ᱦᱚᱲ ᱠᱚ ᱠᱟᱱᱟ ᱠᱚ, ᱱᱚᱣᱟ ᱟᱡᱟᱨ ᱵᱟᱵᱚᱫ ᱛᱮ ᱩᱱᱟᱹᱜ ᱵᱟᱝ ᱠᱚ ᱪᱮᱸᱜᱷᱟᱣ ᱟᱠᱚ, ᱩᱱᱠᱩ ᱪᱮᱸᱜᱷᱟᱣ ᱠᱚ ᱞᱟᱹᱜᱤᱫ ᱛᱮ ᱰᱟᱠᱛᱟᱨ ᱦᱤᱥᱟᱹᱵ ᱛᱮ ᱟᱢᱟᱜ ᱡᱟᱦᱟᱱᱟᱜ ᱫᱤᱥ ᱦᱩᱫᱤᱥ ᱢᱮᱱᱟᱜ ᱠᱷᱟᱱ ᱢᱟ ᱞᱟᱹᱭ ᱛᱟᱵᱚᱱ ᱢᱮ᱾ ᱟᱫᱚ ᱛᱤᱱᱟᱹᱜ ᱦᱚᱲ ᱚᱠᱟ ᱠᱚᱨᱮ ᱢᱮᱱᱟᱜ ᱵᱚᱱᱟ, ᱡᱚᱛᱚ ᱦᱚᱲ ᱜᱮ ᱦᱮᱯᱟᱴᱟᱭᱴᱤᱥ ᱵᱤ ᱠᱷᱚᱱ ᱵᱟᱧᱪᱟᱜ ᱞᱟᱹᱜᱤᱫ ᱡᱚᱛᱚ ᱦᱚᱲ ᱜᱮ ᱟᱵᱚ ᱫᱚ ᱦᱮᱯᱟᱴᱟᱭᱴᱤᱥ ᱵᱤ ᱦᱟᱛᱟᱣ ᱩᱪᱤᱛ ᱠᱟᱱ ᱛᱟᱵᱚᱱᱟ᱾ ᱠᱟᱹᱴᱤᱡ ᱜᱤᱫᱽᱨᱟᱹ ᱠᱷᱚᱱ ᱞᱟᱹᱴᱩ ᱦᱟᱲᱟᱢ ᱵᱩᱲᱦᱤ ᱦᱟᱹᱵᱤᱡ ᱦᱚᱸ ᱡᱚᱛᱚ ᱦᱚᱲ ᱜᱮ ᱦᱮᱯᱟᱴᱟᱭᱴᱤᱥ ᱵᱤ ᱵᱚ ᱦᱟᱛᱟᱣ ᱢᱟ, ᱡᱟᱛᱮ ᱟᱵᱚ ᱚᱲᱟᱜ ᱨᱮ ᱦᱮᱯᱟᱴᱟᱭᱴᱤᱥ ᱵᱤ ᱨᱩᱣᱟᱹ ᱟᱞᱚ ᱥᱮᱴᱮᱨᱚᱜ᱾ ᱟᱪᱪᱷᱟ, ᱟᱨ ᱢᱤᱫᱴᱟᱝ ᱠᱩᱠᱞᱤᱧ ᱫᱚᱦᱚᱭᱟ, ᱵᱟᱰᱟᱭ ᱡᱚᱝ ᱞᱟᱹᱜᱤᱫ ᱛᱮ, ᱦᱚᱸᱜᱼᱚ ᱱᱟ ᱡᱮ ᱦᱮᱯᱟᱴᱟᱭᱴᱤᱥ ᱵᱤ ᱨᱮᱱᱟᱜ ᱡᱟᱦᱟᱸ ᱤᱱᱡᱮᱠᱥᱚᱱ ᱨᱮᱱᱟᱜ ᱠᱟᱛᱷᱟᱢ ᱞᱟᱹᱭ ᱠᱮᱫᱟ ᱰᱟᱠᱛᱟᱨ ᱵᱟᱹᱵᱩ, ᱱᱚᱣᱟ ᱫᱚ ᱢᱤᱫ ᱫᱷᱟᱣ ᱜᱮ ᱦᱟᱛᱟᱣ ᱞᱮᱠᱷᱟᱱ ᱜᱟᱱᱚᱜᱼᱟ ᱥᱮ ᱱᱚᱣᱟ ᱨᱮᱱᱟᱜ ᱚᱱᱠᱟᱱᱟᱜ ᱡᱟᱦᱟᱱᱟᱜ ᱠᱳᱨᱥ ᱢᱮᱱᱟᱜᱼᱟ ᱡᱮ ᱱᱩᱱ ᱫᱤᱱ ᱛᱟᱭᱱᱚᱢ ᱛᱟᱭᱱᱚᱢ ᱦᱟᱛᱟᱣ ᱤᱫᱤ ᱦᱩᱭᱩᱜᱼᱟ? ᱱᱚᱣᱟ ᱨᱮᱭᱟᱜ ᱫᱚ ᱱᱤᱭᱚᱢ ᱠᱟᱱᱟ, ᱯᱮ ᱫᱚᱢ ᱦᱟᱛᱟᱣ ᱦᱩᱭᱩᱜᱼᱟ᱾ ᱯᱟᱹᱦᱤᱞ ᱫᱤᱱ ᱚᱠᱟᱴᱟᱜ ᱮᱢ ᱦᱟᱛᱟᱣ ᱠᱮᱫᱟ, ᱤᱱᱟᱹ ᱛᱟᱭᱱᱚᱢ ᱫᱚ ᱢᱤᱫ ᱪᱟᱸᱫᱚ ᱯᱚᱨᱮ, ᱟᱨ ᱛᱮᱥᱟᱨᱟᱜ ᱫᱚ 6 ᱪᱟᱸᱫᱚ ᱛᱟᱭᱚᱢ, ᱯᱮ ᱫᱚᱢ ᱦᱟᱛᱟᱣ ᱦᱩᱭᱩᱜᱼᱟ᱾ ᱟᱨ ᱵᱩᱥᱴᱟᱨ ᱰᱳᱡᱽ ᱠᱚ ᱞᱟᱹᱭᱟ, ᱚᱱᱟ ᱫᱚ 3 ᱵᱚᱪᱷᱚᱨ ᱠᱷᱚᱱ 5 ᱵᱚᱪᱷᱚᱨ ᱢᱩᱫᱽᱨᱮ ᱵᱩᱥᱴᱟᱨ ᱰᱳᱡᱽ ᱦᱟᱛᱟᱣ ᱦᱩᱭᱩᱜᱼᱟ᱾ ᱥᱟᱱᱟᱢ ᱠᱚᱜᱮ ᱱᱚᱣᱟ ᱵᱟᱵᱚᱫ ᱛᱮᱫᱚ ᱪᱮᱸᱜᱷᱟᱣᱱᱟ ᱞᱟᱹᱠᱛᱤ ᱠᱟᱱ ᱛᱟᱵᱚᱱᱟ᱾ ᱵᱤᱥᱮᱥ ᱠᱟᱨᱛᱮ ᱡᱟᱦᱟᱸ ᱱᱟᱣᱟ ᱜᱤᱫᱽᱨᱟᱹ, ᱵᱟᱞᱮ ᱜᱤᱫᱽᱨᱟᱹ ᱡᱟᱦᱟᱸᱭ ᱠᱚ ᱡᱟᱱᱟᱢᱚᱜ ᱠᱟᱱᱟ, ᱩᱱᱠᱩ ᱵᱮᱯᱟᱨ ᱨᱮ ᱢᱟ ᱦᱮᱸ ᱜᱮ, ᱡᱟᱱᱟᱢ ᱛᱚᱨᱟ ᱠᱷᱚᱱ ᱦᱮᱯᱟᱴᱟᱭᱴᱤᱥ ᱵᱤ ᱤᱱᱡᱮᱠᱥᱚᱱ ᱠᱚ ᱦᱟᱛᱟᱣ ᱫᱚ ᱱᱤᱦᱟᱹᱛ ᱜᱮ ᱞᱟᱹᱠᱛᱤ ᱠᱟᱱᱟ᱾ ᱰᱟᱠᱛᱟᱨ ᱵᱮᱥᱨᱟ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱦᱮᱯᱟᱴᱟᱭᱴᱤᱥ ᱵᱤ ᱟᱡᱟᱨ ᱵᱟᱵᱚᱫ ᱛᱮ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ᱾ ᱛᱮᱦᱮᱧ ᱫᱚ ᱱᱤᱱᱟᱹᱜ ᱜᱮᱞᱟᱝ ᱜᱟᱞᱢᱟᱨᱟᱣᱟ᱾ ᱢᱟ ᱮᱱᱠᱷᱟᱱ ᱟᱞᱮ ᱯᱟᱦᱴᱟ ᱠᱷᱚᱱ ᱡᱚᱦᱟᱨ᱾ ᱦᱮᱯᱟᱴᱟᱭᱴᱤᱥ ᱵᱤ ᱱᱚᱣᱟ ᱥᱟᱛᱟᱢ ᱵᱟᱵᱚᱫ ᱛᱮ ᱰᱟᱠᱛᱟᱨ ᱟᱱᱚᱱᱫᱚ ᱨᱚᱧᱡᱚᱱ ᱵᱮᱥᱨᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱫᱟᱫᱟ ᱥᱟᱦᱮᱵᱽ ᱯᱷᱟᱞᱠᱮ ᱥᱤᱨᱯᱟᱹ ᱦᱟᱢᱮᱴᱤᱡ ᱰᱚᱜᱚᱨᱢᱩᱱᱤ ᱴᱩᱰᱩ ᱥᱟᱶ ᱜᱟᱞᱢᱟᱨᱟᱣ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱨᱚᱢ ᱟᱨ ᱢᱟᱭᱟᱨᱟᱱᱤ ᱦᱟᱸᱥᱫᱟ᱾ ᱦᱚᱲ ᱢᱮᱨᱚᱢ ᱞᱟᱜᱟ ᱨᱮᱦᱚᱸ ᱵᱟᱝᱜᱤᱧ ᱵᱟᱦᱟᱜᱼᱟ᱾ ᱦᱚᱲ ᱢᱮᱨᱚᱢ ᱞᱟᱜᱟ ᱨᱮᱦᱚᱸ ᱵᱟᱝᱜᱤᱧ ᱵᱟᱦᱟᱜᱼᱟ᱾ ᱵᱩᱨᱩ ᱪᱮᱛᱟᱱ ᱪᱟᱢᱯᱟ ᱵᱟᱦᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾